ᱱᱚᱣᱟ ᱪᱟᱹᱭ ᱪᱟᱢᱯᱟ ᱚᱯᱷᱤᱥᱤᱭᱟᱞ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱥᱟᱱᱟᱢ ᱠᱚᱜᱮ ᱧᱮᱧᱮᱞᱤᱭᱟᱹ ᱠᱚ, ᱟᱸᱡᱚᱢᱤᱭᱟᱹ ᱠᱚ, ᱡᱟᱦᱟᱸᱭ ᱠᱚ ᱱᱚᱜᱼᱚᱭ ᱱᱤᱛ ᱫᱷᱟᱹᱵᱤᱡ ᱛᱮᱯᱮ ᱧᱮᱞ ᱟᱹᱜᱩᱭᱮᱫ ᱛᱟᱵᱚᱱ ᱫᱚ, ᱟᱸᱡᱚᱢ ᱟᱹᱜᱩᱭᱮᱫ ᱛᱟᱵᱚᱱᱟ ᱠᱚ, ᱥᱟᱱᱟᱢ ᱠᱚᱜᱮ ᱜᱩᱱ ᱢᱟᱱᱚᱛ ᱡᱚᱦᱟᱨ᱾ ᱛᱮᱦᱮᱧ ᱜᱟᱹᱠᱷᱩᱲᱟᱱ ᱜᱚᱢᱠᱮ ᱵᱚᱱ ᱧᱟᱢ ᱟᱠᱟᱫᱮᱭᱟ, ᱦᱩᱜᱽᱞᱤ ᱡᱮᱞᱟ ᱨᱤᱱᱤᱡ ᱢᱟᱱᱚᱛᱟᱱ ᱜᱚᱢᱠᱮ ᱫᱩᱞᱟᱹᱪᱟᱸᱫᱽ ᱢᱟᱱᱰᱤ ᱜᱚᱢᱠᱮ᱾ ᱱᱩᱭ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱥᱩᱛᱨᱮᱛ ᱜᱚᱢᱠᱮ ᱠᱟᱱ ᱛᱟᱵᱚᱱᱟᱭ᱾ ᱱᱩᱭ ᱫᱚ ᱯᱷᱮᱰᱟᱛ ᱠᱷᱚᱱ ᱜᱮ ᱱᱚᱜᱼᱚᱭ ᱥᱟᱱᱛᱟᱲᱤ ᱯᱟᱹᱨᱥᱤ, ᱪᱤᱠᱤ ᱯᱟᱹᱨᱥᱤ ᱞᱟᱜᱟᱫ ᱛᱮ ᱞᱟᱹᱲᱦᱟᱹᱭ ᱨᱮ ᱢᱮᱱᱟᱜ ᱟᱠᱟᱫᱮ ᱜᱮᱭᱟ᱾ ᱟᱨ ᱱᱚᱜᱼᱚᱭ ᱡᱟᱦᱟᱸ ᱟᱵᱚᱣᱟᱜ ᱤᱨᱟᱹᱞ ᱨᱮᱱᱟᱜ ᱛᱷᱚᱠ ᱨᱮ ᱥᱮ ᱚᱥᱴᱚᱢ ᱛᱚᱯᱚᱥᱤᱞᱤ ᱨᱮ ᱚᱱᱛᱚᱨᱵᱷᱩᱠᱛᱚ ᱚᱱᱟ ᱥᱟᱱᱛᱟᱲᱤ ᱯᱟᱹᱨᱥᱤ, ᱛᱚ ᱚᱱᱟ ᱞᱮᱠᱟ ᱠᱟᱛᱮ ᱱᱚᱜᱼᱚᱭ ᱠᱟᱡᱟᱠ ᱞᱟᱹᱲᱦᱟᱹᱭ ᱚᱱᱛᱮ ᱠᱷᱚᱱ, ᱟᱨ ᱥᱟᱶᱛᱮ ᱱᱤᱛᱚᱜ ᱱᱚᱜᱼᱚ ᱱᱟ ᱡᱟᱦᱟᱸ ᱥᱟᱱᱛᱟᱲᱤ ᱯᱟᱹᱨᱥᱤ ᱤᱨᱟᱹᱞ ᱨᱮᱱᱟᱜ ᱛᱷᱚᱠ ᱨᱮ ᱥᱮᱞᱮᱫ ᱛᱟᱭᱚᱢ ᱡᱟᱦᱟᱸ ᱫᱚ ᱫᱷᱚᱨᱚᱢ ᱨᱮᱭᱟᱜ ᱦᱚᱸ ᱞᱟᱹᱠᱛᱤ ᱯᱟᱲᱟᱣ ᱟᱠᱟᱱᱟ, ᱚᱱᱟ ᱞᱮᱠᱟ ᱠᱟᱛᱮ ᱱᱤᱛᱚᱜ ᱫᱚ ᱳᱭᱮᱥᱴ ᱵᱮᱝᱜᱚᱞ ᱟᱥᱮᱠᱟ ᱯᱟᱦᱴᱟ ᱥᱮᱫ ᱠᱷᱚᱱ ᱱᱚᱣᱟ ᱥᱟᱹᱨᱤ ᱫᱷᱚᱨᱚᱢ ᱨᱮᱭᱟᱜ ᱰᱤᱢᱟᱱᱰ ᱮᱢ ᱟᱠᱟᱱᱟ ᱟᱹᱰᱤ ᱜᱚᱴᱟᱝ ᱡᱟᱭᱜᱟ ᱨᱮ᱾ ᱥᱟᱶᱛᱮ ᱱᱚᱣᱟ ᱵᱤᱫᱷᱟᱱ ᱥᱚᱵᱷᱟ ᱠᱷᱚᱱ ᱦᱚᱸ ᱥᱟᱹᱨᱤ ᱫᱷᱚᱨᱚᱢ ᱠᱳᱰ ᱵᱤᱞ ᱵᱟᱠᱷᱨᱟ ᱛᱮᱠᱚ ᱵᱷᱮᱡᱟ ᱟᱠᱟᱫᱟ᱾ ᱜᱚᱢᱠᱮ, ᱟᱹᱰᱤ ᱢᱟᱹᱱ ᱢᱟᱱᱚᱛᱟᱱ ᱡᱚᱦᱟᱨ᱾ ᱛᱮᱦᱮᱧ ᱱᱚᱜᱼᱚᱭ ᱡᱮ ᱫᱤᱥᱚᱢ ᱦᱚᱲ ᱥᱟᱢᱟᱝ ᱨᱮ ᱱᱚᱜᱼᱚ ᱱᱚᱣᱟ ᱞᱟᱹᱭ ᱛᱟᱵᱚᱱ ᱢᱮ ᱡᱮ ᱟᱢ ᱦᱚᱸ ᱱᱚᱜᱼᱚᱭ ᱧᱮᱞᱚᱜ ᱠᱟᱱᱟ ᱥᱩᱫᱷᱩ ᱥᱩᱢᱩᱝ ᱱᱚᱜᱼᱚ ᱱᱚᱣᱟ ᱜᱟᱞᱢᱟᱨᱟᱣ ᱠᱚᱨᱮ ᱫᱚ ᱵᱟᱝ, ᱟᱢ ᱫᱚ ᱥᱳᱥᱟᱞ ᱢᱤᱰᱤᱭᱟ ᱨᱮᱦᱚᱸ ᱧᱮᱞ ᱧᱟᱢᱚᱜ ᱠᱟᱱᱟ, ᱯᱷᱮᱥᱵᱩᱠ ᱨᱮ, ᱥᱟᱶᱛᱮ ᱦᱳᱣᱟᱴᱥᱮᱯ ᱨᱮ, ᱱᱚᱜᱼᱚ ᱱᱚᱣᱟ ᱠᱚᱨᱮ ᱦᱚᱸ ᱟᱢᱟᱜ ᱜᱟᱞᱚᱪ ᱚᱞᱪᱤᱠᱤ ᱯᱟᱹᱨᱥᱤ ᱛᱮᱜᱮ, ᱥᱟᱶᱛᱮ ᱱᱚᱜᱼᱚ ᱱᱚᱣᱟ ᱫᱷᱚᱨᱚᱢ ᱨᱮᱭᱟᱜ ᱠᱟᱡᱟᱠ ᱮᱢ ᱞᱟᱹᱭ ᱛᱟᱵᱚᱱᱟ᱾ ᱱᱚᱣᱟ ᱞᱟᱹᱭ ᱛᱟᱵᱚᱱ ᱢᱮ, ᱱᱚᱜᱼᱚᱭ ᱫᱷᱚᱨᱚᱢ ᱱᱤᱛᱚᱜ ᱥᱟᱹᱨᱤ ᱫᱷᱚᱨᱚᱢ ᱪᱮᱫᱟᱜ ᱵᱚᱱ ᱟᱯᱱᱟᱨ ᱠᱮᱫᱟ? ᱥᱮ ᱥᱟᱱᱛᱟᱲ ᱠᱚᱣᱟᱜ ᱪᱮᱫᱟᱜ ᱱᱚᱣᱟ ᱥᱮᱯᱟᱨᱮᱴ ᱞᱮᱠᱟ ᱪᱤᱱᱛᱟᱹ ᱵᱷᱟᱵᱽᱱᱟ ᱦᱩᱭᱱᱟ? ᱡᱚᱦᱟᱨ ᱜᱮ ᱜᱚᱢᱠᱮ, ᱡᱚᱦᱟᱨ᱾ ᱥᱟᱱᱟᱢ ᱠᱚ᱾ ᱠᱟᱛᱷᱟ ᱫᱚ ᱱᱚᱣᱟ ᱠᱟᱱᱟ, ᱢᱤᱫᱴᱟᱝ ᱡᱟᱹᱛᱤ ᱞᱮᱠᱟᱛᱮ ᱵᱟᱧᱪᱟᱜ ᱦᱩᱭᱩᱜ ᱠᱷᱟᱱ ᱩᱱᱤᱭᱟᱜ ᱫᱚ ᱫᱷᱚᱨᱚᱢ ᱫᱚ ᱱᱤᱦᱟᱹᱛ ᱜᱮ ᱞᱟᱹᱠᱛᱤᱜ ᱠᱟᱱᱟ᱾ ᱫᱷᱚᱨᱚᱢ ᱵᱮᱜᱚᱨ ᱫᱚ ᱢᱤᱫᱴᱟᱝ ᱡᱟᱹᱛᱤ ᱵᱟᱭ ᱛᱤᱸᱜᱩ ᱴᱟᱨᱦᱟᱣ ᱫᱟᱲᱮᱭᱟᱜᱼᱟ᱾ ᱟᱫᱚ ᱟᱵᱚ ᱢᱟ ᱟᱹᱜᱤᱞ, ᱟᱵᱚ ᱡᱚᱛᱚ ᱠᱷᱚᱱ ᱢᱟᱨᱮ ᱦᱚᱲ ᱠᱟᱱᱟ ᱵᱚᱱ᱾ ᱟᱵᱚᱣᱟᱜ ᱵᱤᱱᱛᱤ ᱵᱟᱠᱷᱮᱬ ᱠᱚᱨᱮ ᱧᱮᱞᱚᱜᱼᱟ ᱡᱮ ᱟᱵᱚᱣᱟᱜ ᱡᱟᱦᱟᱸ ᱟᱨᱠᱤ ᱥᱟᱹᱨᱤ ᱱᱚᱣᱟ ᱫᱷᱚᱨᱚᱢ ᱨᱮᱭᱟᱜ ᱡᱟᱦᱟᱸ ᱡᱚᱢᱥᱤᱢ ᱵᱤᱱᱛᱤ ᱠᱚᱨᱮ ᱦᱚᱸ ᱢᱮᱱᱟᱜᱼᱟ, ᱥᱮ ᱵᱷᱟᱸᱰᱟᱱ ᱵᱤᱱᱛᱤ, ᱥᱮ ᱱᱚᱣᱟ ᱠᱟᱨᱟᱢ ᱵᱤᱱᱛᱤ ᱠᱚᱨᱮ ᱦᱚᱸ ᱢᱮᱱᱟᱜᱼᱟ᱾ ᱟᱵᱚ ᱚᱱᱟᱨᱮ ᱢᱮᱱᱟᱜᱼᱟ, ᱟᱵᱚ ᱫᱚ ᱟᱹᱜᱤᱞ ᱠᱚᱲᱟᱢ ᱨᱮᱱ ᱢᱟᱱᱮ ᱵᱩᱱᱤᱭᱟᱹᱫ ᱦᱚᱲ ᱠᱟᱱᱟ ᱵᱚᱱ᱾ ᱟᱫᱚ ᱚᱱᱟ ᱞᱮᱠᱟᱛᱮ ᱵᱩᱱᱤᱭᱟᱹᱫ ᱦᱚᱲ ᱠᱷᱟᱱ ᱟᱵᱚᱣᱟᱜ ᱱᱤᱛᱚᱜ ᱯᱷᱮᱰᱟᱛ ᱨᱮᱱ ᱦᱚᱲ ᱠᱟᱱ ᱨᱮᱦᱚᱸ ᱵᱚᱱ, ᱟᱵᱚᱣᱟᱜ ᱱᱚᱣᱟ ᱵᱷᱟᱨᱚᱛ ᱫᱤᱥᱚᱢ ᱨᱮ ᱥᱮ ᱫᱷᱟᱹᱨᱛᱤ ᱯᱩᱨᱤ ᱨᱮ ᱟᱵᱚ ᱞᱮᱠᱟᱛᱮ ᱫᱷᱚᱨᱚᱢ ᱟᱹᱣᱨᱤ ᱦᱟᱸᱜ ᱵᱚᱱ ᱧᱟᱢᱟ᱾ ᱟᱫᱚ ᱢᱤᱫᱴᱟᱝ ᱚᱱᱮᱧ ᱞᱟᱹᱭ ᱠᱮᱫ, ᱢᱤᱫᱴᱟᱝ ᱢᱟᱹᱱᱢᱤᱭᱟᱜ ᱵᱟᱧᱪᱟᱣ ᱡᱟᱭᱡᱩᱜᱽ ᱢᱤᱫᱴᱟᱝ ᱫᱷᱟᱹᱨᱛᱤ ᱯᱩᱨᱤ ᱨᱮ ᱵᱟᱧᱪᱟᱣ ᱦᱩᱭᱩᱜ ᱛᱟᱭ ᱠᱷᱟᱱ ᱩᱱᱤᱭᱟᱜ ᱫᱚ ᱫᱷᱚᱨᱚᱢ ᱫᱚ ᱱᱤᱦᱟᱹᱛ ᱜᱮ ᱞᱟᱹᱠᱛᱤᱜᱼᱟ᱾ ᱫᱷᱚᱨᱚᱢ ᱵᱮᱜᱚᱨ ᱛᱤᱥ ᱦᱚᱸ ᱵᱟᱭ ᱛᱟᱦᱮᱸ ᱫᱟᱲᱮᱭᱟᱜᱼᱟ, ᱥᱮ ᱢᱟᱹᱱᱢᱤ ᱞᱮᱠᱟᱜᱮ ᱵᱟᱢ ᱢᱟᱹᱱᱢᱤ ᱞᱮᱠᱟᱛᱮ ᱵᱟᱭ ᱛᱟᱦᱮᱸ ᱫᱟᱲᱮᱭᱟᱜᱼᱟ᱾ ᱟᱫᱚ ᱚᱱᱟ ᱞᱮᱠᱟᱛᱮ ᱟᱵᱚ ᱱᱤᱛᱚᱜ ᱞᱟᱹᱲᱦᱟᱹᱭᱮᱫᱼᱟ ᱵᱚᱱ, ᱟᱹᱰᱤ ᱫᱤᱱ ᱠᱷᱚᱱ ᱜᱮ ᱟᱵᱚᱣᱟᱜ ᱠᱩᱠᱢᱩ ᱫᱚ ᱢᱮᱱᱟᱜ ᱜᱮᱭᱟ, ᱛᱟᱦᱮᱸ ᱠᱟᱱ ᱜᱮᱭᱟ, ᱟᱨ ᱱᱤᱛ ᱟᱵᱚ ᱠᱟᱡᱟᱠ ᱵᱚᱱ ᱱᱚᱜᱼᱚᱭ ᱵᱚᱱ ᱪᱷᱩᱴᱟᱹᱣ ᱠᱟᱱᱟ ᱫᱷᱚᱨᱚᱢ ᱠᱳᱰ ᱧᱟᱢ ᱞᱟᱹᱜᱤᱫ ᱛᱮ᱾ ᱟᱨ ᱚᱱᱟ ᱞᱮᱠᱟ ᱛᱮᱜᱮ ᱱᱚᱜᱼᱚᱭ ᱟᱵᱚ ᱫᱤᱞᱞᱤ ᱠᱚᱦᱚᱸ ᱵᱚᱱ ᱪᱟᱞᱟᱣ ᱮᱱᱟ, ᱟᱹᱰᱤ ᱫᱷᱟᱣ ᱵᱚᱱ ᱪᱟᱞᱟᱣ ᱟᱠᱟᱱᱟ᱾ ᱟᱨ ᱚᱸᱰᱮ ᱨᱟᱥᱴᱨᱚᱯᱚᱛᱤ ᱴᱷᱮᱱ ᱦᱚᱸᱵᱚᱱ ᱮᱢ ᱟᱠᱟᱜᱼᱟ, ᱯᱨᱚᱫᱷᱟᱱ ᱢᱚᱱᱛᱨᱤ ᱴᱷᱮᱱ ᱦᱚᱸᱵᱚᱱ ᱮᱢ ᱟᱠᱟᱜᱼᱟ, ᱥᱚᱨᱟᱥᱴᱨᱚ ᱢᱚᱱᱛᱨᱤ ᱴᱷᱮᱱ ᱦᱚᱸ, ᱟᱨᱦᱚᱸ ᱮᱴᱟᱜ ᱮᱴᱟᱜ ᱰᱤᱯᱟᱨᱴᱢᱮᱱᱴ ᱠᱚᱨᱮ ᱦᱚᱸ ᱟᱵᱚ ᱵᱚᱱ ᱟᱵᱚᱣᱟᱜ ᱞᱟᱡ ᱨᱮᱸᱜᱮᱡ ᱚᱱᱟ ᱵᱚᱱ ᱮᱢ ᱟᱠᱟᱜᱼᱟ ᱚᱞ ᱵᱤᱞ ᱠᱟᱛᱮ᱾ ᱟᱫᱚ ᱱᱚᱣᱟ ᱫᱚ ᱟᱹᱰᱤ ᱵᱷᱟᱹᱜᱤ ᱢᱤᱫᱴᱟᱝ ᱤᱭᱟᱹ ᱠᱟᱱᱟ, ᱚᱨᱥᱚᱝ ᱠᱟᱱᱟ᱾ ᱟᱪᱪᱷᱟ, ᱱᱚᱜᱼᱚ ᱱᱚᱣᱟ ᱥᱳᱥᱟᱞ ᱢᱤᱰᱤᱭᱟ ᱠᱚᱨᱮ ᱥᱮ ᱜᱚᱴᱟ ᱜᱮᱠᱚ ᱢᱮᱢᱮᱱ ᱠᱟᱱ ᱛᱟᱵᱚᱱᱟ ᱡᱮ ᱳᱭᱮᱥᱴ ᱵᱮᱝᱜᱚᱞ ᱟᱥᱮᱠᱟ ᱫᱚ ᱦᱚᱲᱮ ᱵᱷᱟᱶᱛᱟ ᱵᱟᱹᱡᱤᱭᱮᱫ ᱠᱚᱣᱟ, ᱪᱮᱫᱟᱜ ᱥᱮ ᱵᱟᱝᱢᱟ ᱟᱥᱮᱠᱟ ᱡᱟᱦᱟᱸ ᱚᱞ ᱪᱤᱠᱤ ᱫᱚ ᱜᱩᱨᱩ ᱜᱚᱢᱠᱮ ᱛᱮᱭᱟᱨ ᱟᱠᱟᱫᱟ, ᱛᱚ ᱩᱱᱤᱭᱟᱜ 100 ᱥᱮᱨᱢᱟ ᱱᱚᱜᱼᱚᱭ ᱞᱮᱵᱮᱫ ᱟᱠᱟᱱᱟ᱾ ᱚᱱᱟ ᱞᱮᱠᱟ ᱠᱟᱛᱮ ᱱᱚᱣᱟ ᱳᱭᱮᱥᱴ ᱵᱮᱝᱜᱚᱞ ᱟᱥᱮᱠᱟ ᱫᱚ ᱵᱷᱮᱜᱟᱨ ᱛᱮ ᱥᱟᱹᱨᱤ ᱫᱷᱚᱨᱚᱢᱮ ᱰᱤᱢᱟᱱᱰ ᱮᱫᱟ᱾ ᱟᱢ ᱦᱚᱸ ᱥᱮᱢᱞᱮᱫ ᱨᱤᱱᱤᱡ ᱢᱤᱫᱴᱟᱝ ᱞᱟᱹᱣᱲᱤᱭᱟᱹ ᱠᱟᱱᱟᱢ, ᱚᱱᱟ ᱢᱮᱱᱛᱮ ᱟᱢ ᱪᱮᱫ ᱮᱢ ᱞᱟᱹᱭ ᱟᱠᱚᱣᱟ ᱥᱮᱢᱞᱮᱫ ᱠᱟᱹᱢᱤᱭᱟᱹ ᱠᱚ? ᱡᱟᱦᱟᱸ ᱵᱷᱟᱶᱛᱟ ᱠᱚ ᱞᱟᱹᱭᱮᱜᱼᱟ, ᱡᱟᱦᱟᱸ ᱱᱩᱠᱩ ᱫᱚ ᱟᱠᱚ ᱫᱚ ᱱᱚᱣᱟ ᱫᱚ ᱴᱷᱤᱠ ᱫᱚ ᱵᱟᱠᱚ ᱞᱟᱹᱭᱮᱜᱼᱟ, ᱵᱩᱡᱷᱟᱹᱣ ᱠᱟᱛᱮ ᱫᱚ ᱵᱟᱠᱚ ᱞᱟᱹᱭᱮᱜᱼᱟ᱾ ᱵᱷᱟᱶᱛᱟ ᱫᱚ ᱚᱠᱟ ᱡᱤᱱᱤᱥ ᱠᱚ ᱢᱮᱛᱟᱜᱼᱟ? ᱡᱟᱦᱟᱸ ᱨᱮ ᱦᱚᱲ ᱟᱛᱨᱟ ᱫᱷᱩᱨ ᱤᱫᱤ ᱠᱟᱛᱮ ᱫᱟᱹᱲ ᱵᱟᱹᱜᱤᱭᱟᱭᱟ ᱥᱮᱢ ᱟᱹᱰᱤᱡ ᱮᱭᱟ, ᱱᱚᱜᱼᱚ ᱱᱚᱣᱟ ᱫᱚ ᱵᱷᱟᱶᱛᱟ ᱠᱚ ᱢᱮᱛᱟᱜ ᱠᱟᱱᱟ᱾ ᱢᱮᱱᱠᱷᱟᱱ ᱟᱵᱚ ᱢᱟ ᱚᱱᱠᱟ ᱢᱟ ᱵᱟᱝᱟ, ᱟᱵᱚ ᱫᱚ ᱡᱟᱭᱡᱩᱜᱽ ᱟᱵᱚ ᱢᱤᱫᱴᱟᱝ ᱡᱟᱹᱛᱤ ᱞᱟᱹᱜᱤᱫ ᱵᱚᱱ ᱪᱷᱩᱴᱟᱹᱣ ᱟᱠᱟᱱᱟ᱾ ᱡᱟᱹᱛᱤ ᱢᱤᱫᱴᱟᱝ ᱨᱤᱞᱟᱹᱢᱟᱞᱟ ᱢᱤᱫᱴᱟᱝ ᱥᱚᱢᱟᱡᱽ ᱴᱤᱠᱟᱹᱣ ᱫᱚᱦᱚᱜ ᱢᱟ, ᱫᱷᱚᱨᱚᱢ ᱛᱟᱞᱟᱛᱮ ᱢᱤᱫᱴᱟᱝ ᱡᱟᱹᱛ ᱞᱮᱠᱟᱛᱮ ᱵᱚᱱ ᱞᱮᱠᱷᱟᱜ ᱢᱟ, ᱚᱱᱟ ᱜᱮ ᱟᱵᱚ ᱵᱚᱱ ᱪᱷᱩᱴᱟᱹᱣ ᱟᱠᱟᱱᱟ᱾ ᱟᱨ ᱯᱚᱪᱷᱤᱢ ᱵᱟᱝᱞᱟ ᱟᱥᱮᱠᱟ ᱧᱮᱞᱮᱜᱼᱟᱭ ᱡᱮ ᱱᱚᱣᱟ ᱵᱷᱟᱨᱚᱛ ᱫᱤᱥᱚᱢ ᱨᱮ ᱟᱹᱰᱤ ᱜᱚᱴᱟᱝ ᱤᱭᱟᱹ ᱥᱚᱝᱥᱛᱷᱟ ᱢᱮᱱᱟᱜᱼᱟ, ᱟᱹᱰᱤ ᱜᱚᱴᱟᱝ ᱤᱭᱟᱹ ᱠᱚ ᱢᱮᱱᱟᱜᱼᱟ, ᱥᱚᱝᱜᱚᱴᱷᱚᱱ᱾ ᱜᱟᱶᱛᱟ ᱠᱚ ᱢᱮᱱᱟᱜᱼᱟ, ᱥᱚᱝᱜᱚᱴᱷᱚᱱ ᱠᱚ᱾ ᱢᱮᱱᱠᱷᱟᱱ ᱟᱥᱚᱞᱟᱜ ᱡᱟᱦᱟᱸ ᱟᱵᱚ ᱱᱤᱛᱚᱜ ᱧᱟᱢ ᱨᱮᱱᱟᱜ ᱞᱟᱹᱠᱛᱤ ᱢᱮᱱᱟᱜᱼᱟ, ᱚᱱᱟ ᱞᱮᱠᱟ ᱫᱚ ᱵᱟᱠᱚ ᱨᱚᱲ ᱠᱟᱱᱟ᱾ ᱵᱟᱠᱚ ᱨᱚᱲ ᱠᱟᱱᱟ᱾ ᱯᱚᱪᱷᱤᱢ ᱵᱟᱝᱞᱟ ᱟᱥᱮᱠᱟᱭ ᱧᱮᱞ ᱠᱮᱜᱼᱟ, ᱱᱚᱝᱠᱟ ᱫᱩᱲᱩᱵ ᱛᱷᱤᱨ ᱢᱟ ᱵᱟᱭ ᱜᱟᱱᱚᱜᱼᱟ, ᱛᱟᱦᱞᱮ ᱢᱤᱫᱴᱟᱝ ᱠᱟᱹᱢᱤ ᱜᱮ ᱦᱩᱭᱩᱜᱼᱟ᱾ ᱟᱨ ᱵᱟᱢ ᱠᱟᱹᱢᱤ ᱞᱮᱠᱷᱟᱱ ᱫᱚ ᱟᱢ ᱛᱮᱫᱚ ᱱᱟᱦᱟᱜ ᱚᱠᱚᱭ ᱦᱚᱸ ᱵᱟᱭ ᱮᱢᱟᱢᱟ᱾ ᱟᱨ ᱚᱱᱟᱛᱮ ᱞᱟᱡ ᱨᱮᱸᱜᱮᱡ ᱥᱚᱨᱠᱟᱨ ᱴᱷᱮᱱ ᱞᱟᱹᱭ ᱦᱩᱭᱩᱜᱼᱟ᱾ ᱟᱨ ᱚᱱᱟ ᱞᱮᱠᱟ ᱛᱮᱜᱮ ᱟᱵᱚ ᱟᱹᱰᱤ ᱠᱟᱡᱟᱠ ᱵᱚᱱ ᱪᱷᱩᱴᱟᱹᱣ ᱟᱠᱟᱱᱟ᱾ ᱟᱨ ᱱᱤᱛᱚᱜ ᱟᱵᱚ ᱡᱟᱦᱟᱸ ᱨᱟᱥᱴᱨᱚᱯᱚᱛᱤ ᱟᱵᱚ ᱢᱮᱱᱟᱭ ᱛᱟᱵᱚᱱᱟ, ᱫᱨᱚᱯᱚᱫᱤ ᱢᱩᱨᱢᱩ, ᱩᱱᱤ ᱦᱚᱸᱭ ᱞᱟᱹᱭ ᱠᱟᱜᱼᱟ, ᱩᱱᱤ ᱦᱚᱸᱭ ᱞᱟᱹᱭ ᱠᱟᱜᱼᱟ ᱡᱮ ᱯᱚᱪᱷᱤᱢ ᱵᱟᱝᱞᱟ ᱨᱮᱱ ᱡᱟᱦᱟᱸ ᱠᱟᱹᱢᱤᱭᱟᱹ ᱠᱚ ᱢᱮᱱᱟᱜ ᱠᱚᱣᱟ, ᱟᱥᱮᱠᱟ ᱨᱮᱱ ᱠᱟᱹᱢᱤᱭᱟᱹ ᱠᱚ, ᱱᱩᱠᱩ ᱜᱮᱠᱚ ᱫᱟᱲᱮᱭᱟᱜᱼᱟ ᱵᱷᱟᱨᱚᱛ ᱫᱤᱥᱚᱢ ᱨᱮᱱ ᱥᱟᱱᱛᱟᱲ ᱡᱟᱹᱛᱤ ᱠᱚ ᱩᱛᱱᱟᱹᱣ ᱨᱟᱠᱟᱵ ᱞᱟᱹᱜᱤᱫ ᱛᱮ ᱱᱩᱠᱩ ᱳᱭᱮᱥᱴ ᱵᱮᱝᱜᱚᱞ ᱟᱥᱮᱠᱟ ᱜᱮ ᱫᱟᱲᱮᱭᱟᱜᱼᱟ᱾ ᱪᱮᱫᱟᱜ ᱥᱮ ᱩᱱᱤ ᱴᱷᱮᱱ ᱫᱚ ᱟᱹᱰᱤᱜᱟᱱ ᱪᱤᱴᱷᱤ ᱪᱟᱞᱟᱣ ᱟᱠᱟᱱᱟ ᱯᱚᱪᱷᱤᱢ ᱵᱟᱝᱞᱟ ᱟᱥᱮᱠᱟ ᱯᱟᱦᱴᱟ ᱠᱷᱚᱱ, ᱮᱴᱟᱜ ᱜᱟᱶᱛᱟ ᱠᱷᱚᱱ ᱦᱚᱸ ᱪᱟᱞᱟᱣ ᱟᱠᱟᱱ ᱨᱮᱦᱚᱸ ᱩᱱᱤ ᱞᱟᱹᱭ ᱩᱛᱟᱹᱨ ᱟᱠᱟᱫᱟᱭ, ᱟᱵᱚᱭᱤᱡ ᱡᱟᱦᱟᱸ ᱟᱹᱭᱩᱨᱤᱭᱟᱹ, ᱢᱩᱲᱩᱫ ᱟᱹᱭᱩᱨᱤᱭᱟᱹ ᱡᱟᱦᱟᱸ ᱰᱚᱠᱴᱚᱨ ᱥᱩᱵᱳᱫᱷ ᱦᱟᱸᱥᱫᱟ, ᱩᱱᱤ ᱞᱟᱹᱭ ᱩᱛᱟᱹᱨ ᱟᱠᱟᱫᱮᱭᱟ, ᱥᱩᱵᱳᱫᱷ ᱵᱟᱹᱵᱩ, ᱟᱯᱮ ᱡᱟᱦᱟᱸ ᱪᱤᱴᱷᱤ ᱯᱮ ᱮᱢᱮᱫ ᱫᱚ, ᱱᱚᱣᱟ ᱨᱮᱱᱟᱜ ᱦᱟᱢᱟᱞ ᱫᱚ ᱟᱹᱰᱤ ᱛᱮᱫ ᱜᱮ, ᱟᱨᱦᱚᱸ ᱮᱴᱟᱜ ᱮᱴᱟᱜ ᱥᱚᱝᱥᱛᱷᱟ ᱠᱚ ᱥᱮ ᱜᱟᱶᱛᱟ ᱠᱚᱠᱚ ᱮᱢᱮᱫ ᱨᱮᱦᱚᱸ, ᱢᱮᱱᱠᱷᱟᱱ ᱱᱚᱜᱼᱚᱭ ᱟᱯᱮ ᱡᱟᱦᱟᱸ ᱯᱚᱪᱷᱤᱢ ᱵᱟᱝᱞᱟ ᱟᱥᱮᱠᱟ ᱡᱟᱦᱟᱸ ᱤᱭᱟᱹ ᱯᱮ ᱮᱢᱮᱫ ᱫᱚ, ᱪᱤᱴᱷᱤ ᱠᱚᱯᱮ ᱮᱢᱮᱫ ᱫᱚ, ᱱᱚᱜᱼᱚᱭ ᱤᱧ ᱴᱷᱮᱱ ᱦᱚᱸ ᱢᱮᱱᱟᱜᱼᱟ, ᱦᱩᱫᱟᱹ ᱦᱩᱫᱟᱹ ᱪᱤᱴᱷᱤ ᱦᱤᱡᱩᱜ ᱠᱟᱱᱟ, ᱥᱮ ᱮᱴᱟᱜ ᱰᱤᱯᱟᱨᱴᱢᱮᱱᱴ ᱠᱚᱨᱮ ᱦᱚᱸ ᱱᱚᱜᱼᱚᱭ ᱪᱤᱴᱷᱤ ᱯᱮ ᱵᱷᱮᱡᱟᱭᱮᱫ ᱛᱟᱵᱚᱱᱟ᱾ ᱛᱚᱵᱮ ᱦᱮᱸ ᱵᱟᱝᱟ, ᱟᱯᱮᱭᱟᱜ ᱪᱤᱴᱷᱤ ᱚᱞ ᱨᱮᱱᱟᱜ ᱡᱟᱦᱟᱸ ᱢᱤᱫᱴᱟᱝ ᱫᱟᱲᱮ ᱥᱮ ᱡᱟᱦᱟᱸ ᱡᱚᱛᱷᱟᱛ ᱛᱮᱱᱟᱜ ᱫᱚ ᱟᱯᱮᱭᱟᱜ ᱪᱤᱴᱷᱤ ᱜᱮᱞᱮ ᱧᱮᱞ ᱧᱟᱢᱮᱫᱼᱟ᱾ ᱟᱪᱪᱷᱟ᱾ ᱟᱵᱚᱭᱤᱡ ᱨᱟᱥᱴᱨᱚᱯᱚᱛᱤ ᱱᱚᱣᱟ ᱦᱚᱸᱭ ᱞᱟᱹᱭ ᱠᱟᱜᱼᱟ᱾ ᱟᱨ ᱥᱟᱹᱨᱤ ᱫᱚ ᱥᱟᱹᱨᱤ ᱜᱮ, ᱟᱵᱚ ᱫᱚ ᱩᱴᱤ ᱩᱴᱤ ᱮᱠᱫᱚᱢ ᱯᱷᱮᱰᱟᱛ ᱠᱷᱚᱱᱟᱜ ᱤᱭᱟᱹ ᱠᱟᱛᱮ ᱵᱚᱱ ᱚᱞᱮᱜᱼᱟ᱾ ᱚᱠᱟ ᱨᱮᱦᱚᱸ ᱟᱞᱚ ᱤᱭᱟᱹᱜ ᱢᱟ, ᱮᱯᱲᱮᱜ ᱢᱟ᱾ ᱡᱚᱛᱷᱟᱛ ᱥᱟᱺᱦᱤᱡ ᱚᱞ ᱠᱟᱛᱮ ᱜᱮ ᱳᱭᱮᱥᱴ ᱵᱮᱝᱜᱚᱞ ᱟᱥᱮᱠᱟ ᱟᱵᱚ ᱱᱚᱣᱟ ᱥᱟᱵ ᱨᱟᱠᱟᱵᱮᱫ ᱛᱟᱵᱚᱱᱟᱭ ᱫᱷᱚᱨᱚᱢ ᱤᱫᱤ ᱠᱟᱛᱮ ᱦᱚᱸ᱾ ᱟᱹᱰᱤ ᱡᱚᱛᱷᱟᱛᱟᱜ ᱜᱮᱢ ᱞᱟᱹᱭ ᱠᱟᱫ ᱛᱟᱵᱚᱱᱟ᱾ ᱮᱱᱠᱷᱟᱱ ᱱᱚᱜᱼᱚ ᱱᱚᱣᱟ ᱡᱟᱭᱜᱟ ᱨᱮ ᱟᱨᱦᱚᱸ ᱞᱟᱝ ᱦᱤᱡᱩᱜ ᱠᱟᱱᱟ, ᱪᱮᱫᱟᱜ ᱥᱮ ᱥᱮᱢᱞᱮᱫ ᱨᱮᱭᱟᱜ ᱢᱩᱲ ᱡᱚᱥ ᱜᱮᱛᱟᱭ ᱡᱮ ᱪᱤᱠᱤ ᱯᱟᱹᱨᱥᱤ, ᱱᱚᱜᱼᱚ ᱱᱚᱣᱟ ᱚᱞ ᱪᱤᱠᱤ, ᱥᱟᱱᱛᱟᱲᱤ ᱯᱟᱹᱨᱥᱤ ᱞᱟᱜᱟᱛ ᱚᱞ ᱪᱤᱠᱤ ᱱᱤᱛ ᱞᱟᱜᱟᱛ᱾ ᱮᱱᱠᱷᱟᱱ ᱚᱱᱟ ᱨᱮᱦᱚᱸᱢ ᱧᱮᱞ ᱞᱮᱫᱟ ᱡᱮ ᱡᱟᱦᱟᱸ ᱠᱚ ᱚᱞ ᱵᱟᱲᱟᱭᱮᱫᱟ, ᱚᱱᱟ ᱧᱮᱞᱚᱜ ᱠᱟᱱᱟ ᱡᱮ ᱫᱩᱢᱠᱟᱹ ᱨᱮ, ᱥᱟᱱᱛᱟᱲ ᱯᱟᱨᱜᱟᱱᱟ ᱫᱩᱢᱠᱟᱹ ᱨᱮ, ᱚᱸᱰᱮ ᱱᱤᱛᱚᱜ ᱚᱞᱪᱤᱠᱤ ᱨᱮᱭᱟᱜ 100 ᱥᱮᱨᱢᱟ ᱱᱚᱜᱼᱚᱭ ᱞᱮᱵᱮᱫ ᱟᱠᱟᱱᱟ᱾ ᱚᱱᱟ ᱡᱟᱭᱜᱟ ᱨᱮ ᱚᱞᱪᱤᱠᱤ ᱠᱚ ᱵᱤᱨᱳᱫ ᱮᱫᱟ, ᱥᱮ ᱚᱞᱪᱤᱠᱤ ᱛᱮ ᱡᱚᱛᱷᱟᱛ ᱵᱟᱝ ᱚᱞᱚᱜᱚᱜ ᱠᱟᱱᱟ᱾ ᱟᱢ ᱦᱚᱸ ᱱᱚᱣᱟ ᱠᱚᱨᱮᱢ ᱧᱮᱞ ᱟᱠᱟᱫ ᱜᱮᱭᱟ ᱥᱮᱢ ᱚᱞ ᱟᱠᱟᱫ ᱜᱮᱭᱟ, ᱧᱮᱞᱚᱜ ᱠᱟᱱᱟ ᱥᱳᱥᱟᱞ ᱢᱤᱰᱤᱭᱟ ᱨᱮ᱾ ᱩᱱᱠᱩ ᱵᱟᱨᱮᱛᱮ ᱟᱢ ᱪᱮᱫ ᱮᱢ ᱞᱟᱹᱭᱟ? ᱱᱤᱛᱚᱜ ᱱᱚᱣᱟ ᱳᱭᱮᱥᱴ ᱵᱮᱝᱜᱚᱞ ᱨᱮ ᱞᱟᱹᱭ ᱠᱷᱟᱱ ᱠᱮᱡᱤ ᱴᱩ ᱯᱤᱡᱤ ᱱᱚᱜᱼᱚᱭ ᱠᱚ ᱦᱤᱡᱩᱜ ᱠᱟᱱᱟ ᱥᱟᱱᱛᱟᱲᱤ ᱢᱤᱰᱤᱭᱟᱢ ᱛᱮ, ᱥᱮ ᱚᱞᱪᱤᱠᱤ ᱛᱮᱠᱚ ᱱᱚᱜᱼᱚᱭ ᱠᱚ ᱯᱟᱥ ᱟᱣᱩᱴᱚᱜ ᱠᱟᱱ ᱛᱟᱵᱚᱱᱟ᱾ ᱦᱮᱸ, ᱛᱟᱦᱚᱞᱮ ᱱᱚᱜᱼᱚ ᱱᱚᱣᱟ ᱡᱟᱭᱜᱟ ᱨᱮ ᱱᱤᱛᱚᱜ ᱱᱚᱜᱼᱚ ᱱᱚᱣᱟ ᱡᱟᱭᱜᱟ ᱨᱮ ᱩᱱᱠᱩ ᱱᱤᱛᱚᱜ ᱠᱚ ᱵᱤᱨᱳᱫᱷ ᱫᱟ, ᱚᱱᱟ ᱚᱠᱟ ᱢᱮᱫ ᱛᱮᱢ ᱧᱮᱞ ᱫᱟ? ᱡᱮ ᱥᱮᱢᱞᱮᱫ ᱠᱟᱹᱢᱤ ᱞᱮᱠᱟ ᱠᱟᱛᱮ᱾ ᱱᱩᱠᱩ ᱡᱟᱦᱟᱸ ᱡᱷᱟᱲᱠᱷᱚᱸᱰ ᱨᱮᱱᱟᱜ ᱡᱟᱦᱟᱸ ᱮᱥᱯᱤ ᱠᱚᱞᱮᱡᱽ, ᱚᱱᱟ ᱛᱚᱨᱚᱯ ᱠᱷᱚᱱ ᱡᱟᱦᱟᱸ ᱠᱚ ᱟᱹᱰᱤ ᱫᱤᱱ ᱠᱷᱚᱱ ᱜᱮᱠᱚ ᱵᱤᱨᱳᱫᱷᱮᱜᱼᱟ, ᱵᱤᱨᱳᱫᱷ ᱫᱚ, ᱟᱨ ᱱᱩᱠᱩ ᱫᱚ ᱤᱧ ᱫᱩᱧ ᱞᱟᱹᱭᱟ, ᱱᱩᱠᱩ ᱫᱚ ᱚᱞᱪᱤᱠᱤ ᱨᱮᱱᱟᱜ ᱪᱮᱫ ᱛᱮᱫ ᱦᱚᱸ ᱵᱟᱠᱚ ᱵᱟᱲᱟᱭᱟ, ᱚᱞᱪᱤᱠᱤ ᱜᱮ ᱵᱟᱠᱚ ᱵᱟᱲᱟᱭᱟ᱾ ᱟᱵᱚ ᱡᱟᱦᱟᱸ ᱩᱱᱠᱩ ᱠᱚ ᱞᱟᱹᱭᱮᱜᱼᱟ ᱡᱮ ᱮᱴᱟᱜ ᱪᱤᱠᱤ ᱨᱮᱫᱚ ᱢᱟ ᱟᱹᱰᱤ ᱜᱚᱴᱟᱝ ᱚᱠᱠᱷᱚᱨ ᱢᱮᱱᱟᱜᱼᱟ, ᱚᱱᱟ ᱛᱮᱜᱮ ᱥᱟᱱᱛᱟᱲ ᱪᱤᱠᱤ ᱤᱭᱟᱹ ᱫᱚ ᱯᱟᱹᱨᱥᱤ ᱫᱚ ᱚᱞ ᱨᱟᱠᱟᱵᱚᱜᱼᱟ ᱡᱚᱛᱷᱟᱛ ᱥᱟᱺᱦᱤᱡ᱾ ᱢᱮᱱᱠᱷᱟᱱ ᱵᱟᱝᱟ, ᱚᱱᱠᱟ ᱫᱚ ᱵᱟᱝᱟ, ᱛᱤᱥ ᱨᱮᱦᱚᱸ ᱵᱟᱭ ᱨᱟᱠᱟᱵᱟ᱾ ᱟᱵᱚ ᱱᱚᱣᱟ ᱯᱨᱤᱛᱷᱤᱵᱤ ᱨᱮ ᱥᱮ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱡᱟᱹᱛᱤᱭᱟᱜ ᱚᱞ ᱠᱚ ᱢᱮᱱᱟᱜᱼᱟ, ᱟᱵᱚ ᱡᱩᱫᱤ ᱚᱱᱟ ᱡᱚᱛᱚ ᱤᱭᱟᱹ ᱛᱮᱵᱚᱱ ᱚᱞᱟ, ᱚᱠᱟ ᱦᱚᱸ ᱯᱩᱥᱴᱟᱹᱣ ᱥᱟᱺᱦᱤᱡ ᱫᱚ ᱟᱵᱚ ᱥᱟᱱᱛᱟᱲᱤ ᱯᱟᱹᱨᱥᱤ ᱫᱚ ᱵᱟᱝ ᱚᱞᱚᱜᱚᱜᱼᱟ᱾ ᱟᱨ ᱜᱩᱨᱩ ᱜᱚᱢᱠᱮ ᱫᱚ ᱱᱚᱰᱮ ᱜᱮ ᱥᱚᱨᱮᱥ ᱴᱷᱟᱶ ᱮ ᱦᱟᱢᱮᱴ ᱟᱠᱟᱫᱼᱟ ᱫᱷᱟᱹᱨᱛᱤᱯᱩᱨᱤ ᱨᱮ, ᱡᱮ ᱟᱵᱚᱣᱟᱜ ᱨᱚᱲ ᱱᱟᱹᱯᱤᱛ ᱛᱮ ᱚᱞᱮ ᱛᱮᱭᱟᱨ ᱟᱠᱟᱫ ᱛᱟᱵᱚᱱᱟ᱾ ᱟᱵᱚ ᱡᱟᱦᱟᱸ ᱱᱚᱜᱼᱚᱭ ᱜᱟᱹᱦᱞᱟᱹ ᱟᱲᱟᱝ ᱠᱚ, ᱢᱩ ᱟᱲᱟᱝ ᱠᱚ, ᱢᱩ ᱟᱲᱟᱝ ᱛᱮ ᱡᱟᱦᱟᱸ ᱨᱚᱲ, ᱜᱟᱹᱦᱞᱟᱹ ᱟᱲᱟᱝ ᱛᱮ ᱨᱚᱲ, ᱡᱟᱦᱟᱸ ᱛᱟᱹᱯᱩᱫ ᱟᱲᱟᱝ ᱛᱮ ᱨᱚᱲ ᱡᱟᱦᱟᱸ ᱢᱮᱱᱟᱜ ᱫᱚ ᱟᱨᱠᱤ, ᱱᱚᱜᱼᱚ ᱱᱚᱣᱟ ᱨᱮ ᱡᱟᱦᱟᱸ ᱢᱤᱫᱴᱟᱝ ᱤᱭᱟᱹ ᱢᱮᱱᱟᱜᱼᱟ, ᱱᱚᱣᱟ ᱨᱮ ᱡᱟᱦᱟᱸ ᱡᱚᱛᱷᱟᱛ ᱟᱱᱟᱜ ᱡᱟᱦᱟᱸ ᱟᱲᱟᱝ ᱢᱮᱱᱟᱜ ᱫᱚ, ᱱᱚᱜᱼᱚᱱᱟ ᱜᱮ ᱩᱱᱠᱩ ᱫᱚ ᱱᱤᱛ ᱫᱷᱟᱹᱵᱤᱡ ᱟᱹᱣᱨᱤ ᱠᱚ ᱢᱟᱱᱮ ᱵᱟᱲᱟᱭ ᱧᱟᱢᱟ᱾ ᱪᱮᱫᱟᱜ ᱥᱮ ᱩᱱᱠᱩ ᱠᱚ ᱞᱟᱹᱭᱟ, ᱱᱚᱣᱟ ᱨᱟᱦᱟ ᱢᱟᱲᱟᱝ ᱨᱮᱦᱚᱸ ᱵᱟᱲᱟᱭ ᱧᱟᱢ ᱠᱟᱱᱟ, ᱡᱮ ᱩᱱᱠᱩ ᱠᱚ ᱞᱟᱹᱭ ᱦᱚᱪᱚᱭᱮᱫᱼᱟ ᱫᱟᱜ, ᱦᱮᱸ᱾ ᱫᱟᱜ ᱟᱨ ᱫᱟᱜᱽ᱾ ᱦᱮᱸ᱾ ᱞᱟᱹᱭᱟ ᱱᱚᱣᱟ ᱵᱟᱝ ᱚᱞᱚᱜᱚᱜᱼᱟ᱾ ᱪᱤᱠᱟᱹᱛᱮ ᱵᱟᱝ ᱚᱞᱚᱜᱚᱜᱼᱟ? ᱢᱮᱫ ᱦᱚᱸ ᱵᱟᱝ ᱢᱮᱫ ᱵᱟᱝ ᱚᱞᱚᱜᱚᱜᱼᱟ᱾ ᱤᱡ ᱠᱚ ᱞᱟᱹᱭᱫᱟ᱾ ᱦᱳᱭ, ᱤᱡ ᱵᱟᱝ ᱚᱞᱚᱜᱚᱜᱼᱟ᱾ ᱱᱚᱣᱟ ᱢᱟ ᱟᱹᱰᱤ ᱥᱚᱦᱚᱡ ᱵᱮᱯᱟᱨ ᱠᱟᱱᱟ, ᱟᱹᱰᱤ ᱟᱞᱜᱟ ᱛᱮᱜᱮ ᱚᱞᱚᱜᱚᱜᱼᱟ᱾ ᱫᱟᱜ ᱫᱚ ᱪᱮᱫᱟᱜ ᱵᱟᱝ ᱚᱞᱚᱜᱚᱜᱼᱟ? ᱟᱵᱚᱣᱟᱜ ᱚᱱᱟ ᱞᱮᱠᱟ ᱛᱮᱜᱮ ᱜᱩᱨᱩ ᱜᱚᱢᱠᱮ ᱱᱚᱣᱟ ᱡᱮ ᱪᱤᱠᱤ ᱛᱮᱭᱟᱨ ᱟᱠᱟᱫ ᱛᱟᱵᱚᱱᱟᱭ, ᱟᱲᱟᱝ ᱠᱚ, ᱚᱱᱟ ᱩᱫ ᱟᱜ ᱚᱜ, ᱫᱟᱜ ᱦᱩᱭᱱᱟ᱾ ᱛᱟᱦᱞᱮ ᱢᱟᱥᱮ ᱱᱚᱣᱟ ᱨᱮ ᱪᱮᱫ ᱵᱷᱩᱞ ᱢᱮᱱᱟᱜᱼᱟ? ᱵᱷᱩᱞ ᱜᱮ ᱵᱟᱹᱱᱩᱜᱼᱟ, ᱦᱤᱲᱤᱡ ᱜᱮ ᱵᱟᱹᱱᱩᱜᱼᱟ᱾ ᱟᱨ ᱱᱚᱣᱟ ᱜᱮ ᱡᱩᱫᱤ ᱩᱱᱤ ᱟᱨᱚ ᱵᱚᱱ ᱚᱞᱟ ᱡᱮ ᱫᱟᱜᱽ, ᱡᱟᱦᱟᱸ ᱨᱮ ᱱᱚᱜᱼᱚᱭ ᱡᱮ ᱫᱚᱛᱚ ᱠᱚᱨᱮ ᱥᱮ ᱡᱟᱦᱟᱸ ᱠᱚᱨᱮ ᱢᱤᱫᱴᱟᱝ ᱡᱚᱸᱫᱽᱨᱟ ᱚᱸᱡᱽᱨᱟ ᱤᱭᱟᱹ ᱞᱮᱱᱠᱷᱟᱱ ᱡᱟᱦᱟᱸ ᱫᱟᱜᱽ ᱵᱚᱱ ᱞᱟᱹᱭ ᱫᱚ, ᱢᱮᱱᱠᱷᱟᱱ ᱚᱱᱟ ᱫᱟᱜᱽ ᱚᱞ ᱫᱚ ᱦᱟᱸᱜ ᱩᱫ ᱟ, ᱚᱜ ᱨᱮ ᱚᱦᱚᱫ᱾ ᱛᱟᱦᱞᱮ ᱚᱱᱟ ᱫᱟᱜᱽ ᱦᱩᱭᱱᱟ᱾ ᱛᱟᱦᱞᱮ ᱪᱤᱠᱟᱹ ᱞᱮᱠᱟᱨᱮ ᱵᱟᱝ ᱚᱞᱚᱜᱚᱜ ᱠᱟᱱᱟ? ᱪᱤᱠᱟᱹ ᱞᱮᱠᱟᱨᱮ ᱵᱟᱝ ᱟᱲᱟᱝᱚᱜ ᱠᱟᱱᱟ? ᱱᱚᱣᱟ ᱜᱮᱛᱚ ᱟᱹᱰᱤ ᱦᱟᱦᱟᱲᱟ ᱠᱟᱛᱷᱟ᱾ ᱩᱱᱠᱩ ᱢᱟ ᱪᱮᱫ ᱦᱚᱸ ᱵᱟᱠᱚ ᱵᱟᱲᱟᱭᱟ᱾ ᱚᱞᱪᱤᱠᱤ ᱜᱮ ᱢᱟᱲᱟᱝ ᱥᱮᱬᱟ ᱦᱩᱭᱩᱜ ᱛᱟᱠᱚᱣᱟ, ᱛᱚᱵᱮ ᱟᱱᱟᱜ ᱚᱱᱟ ᱨᱮᱱᱟᱜ ᱵᱷᱤᱛᱨᱤ ᱨᱮᱱᱟᱜ ᱠᱟᱛᱷᱟ ᱠᱚ ᱵᱟᱲᱟᱭ ᱧᱟᱢᱟ᱾ ᱟᱨ ᱢᱤᱫᱴᱟᱝ ᱠᱚ ᱢᱮᱢᱮᱱ ᱠᱟᱱᱟ ᱱᱚᱰᱮ, ᱡᱮ ᱡᱟᱦᱟᱸ ᱞᱮᱠᱟ ᱨᱚᱲᱚᱜᱚᱜ ᱠᱟᱱᱟ, ᱡᱟᱦᱟᱸ ᱠᱚ ᱨᱚᱲ ᱮᱫᱟ, ᱜᱚᱜᱚ ᱠᱚ ᱞᱟᱹᱭ ᱮᱫᱟ, ᱥᱮ ᱟᱹᱞᱤᱧ, ᱟᱹᱵᱤᱱ, ᱱᱚᱣᱟ ᱡᱟᱦᱟᱸ ᱠᱚ ᱨᱚᱲ ᱮᱫᱟ, ᱚᱱᱟ ᱠᱤ ᱪᱤᱠᱤ ᱨᱮᱭᱟᱜ ᱦᱚᱸ ᱱᱚᱣᱟ ᱮᱴᱠᱮᱴᱚᱬᱮ ᱦᱤᱡᱩᱜ ᱠᱟᱱᱟ? ᱱᱩᱠᱩ ᱠᱚ ᱞᱟᱹᱭ ᱮᱫᱟ ᱱᱚᱣᱟ ᱦᱚᱸ ᱚᱞᱪᱤᱠᱤ ᱨᱮᱭᱟᱜ ᱮᱴᱠᱮᱴᱚᱬᱮ᱾ ᱵᱟᱝᱟ, ᱵᱟᱝᱟ, ᱜᱚᱜᱚ ᱫᱚ ᱟᱵᱚ ᱫᱚ ᱱᱚᱣᱟ ᱟᱵᱚᱣᱟᱜ ᱥᱟᱱᱛᱟᱲᱤ ᱟᱹᱰᱤ ᱟᱹᱰᱤ ᱡᱟᱭᱜᱟ ᱨᱮ ᱟᱵᱚ ᱡᱷᱟᱲᱠᱷᱚᱸᱰ ᱨᱮ ᱢᱮᱱᱟᱜ ᱵᱚᱱᱟ, ᱥᱮ ᱵᱤᱦᱟᱨ ᱨᱮ ᱢᱮᱱᱟᱜ ᱵᱚᱱᱟ, ᱩᱲᱤᱥᱥᱟ ᱨᱮ ᱢᱮᱱᱟᱜ ᱵᱚᱱᱟ, ᱦᱟᱱᱛᱮ ᱟᱨᱦᱚᱸ ᱮᱴᱟᱜ ᱮᱴᱟᱜ ᱯᱚᱱᱚᱛ ᱠᱚᱨᱮ ᱢᱮᱱᱟᱜ ᱵᱚᱱᱟ, ᱟᱥᱟᱢ ᱨᱮ ᱢᱮᱱᱟᱜ ᱵᱚᱱᱟ, ᱮᱴᱟᱜ ᱮᱴᱟᱜ ᱯᱚᱱᱚᱛ ᱠᱚᱨᱮ ᱦᱚᱸ ᱢᱮᱱᱟᱜ ᱵᱚᱱᱟ᱾ ᱛᱚ ᱩᱱᱠᱩ ᱡᱟᱦᱟᱸ ᱟᱵᱚ ᱟᱭᱳ ᱵᱚᱱ ᱞᱟᱹᱭᱟ, ᱤᱝᱨᱮᱡᱤ ᱛᱮ ᱡᱟᱦᱟᱸ ᱢᱟᱫᱟᱨ ᱵᱚᱱ ᱞᱟᱹᱭᱮᱫᱼᱟ ᱟᱨᱠᱤ, ᱵᱟᱝᱞᱟ ᱛᱮᱫᱚ ᱦᱟᱸᱜ ᱢᱟ ᱠᱚ ᱞᱟᱹᱭᱮᱫᱼᱟ᱾ ᱛᱚ ᱟᱵᱚ ᱢᱟ ᱟᱭᱳ ᱵᱚᱱ ᱞᱟᱹᱭᱮᱫᱼᱟ᱾ ᱟᱨ ᱱᱚᱰᱮ ᱟᱵᱚ ᱯᱚᱪᱷᱤᱢ ᱵᱟᱝᱞᱟ ᱠᱚᱨᱮ ᱟᱭᱳ ᱵᱚᱱ ᱞᱟᱹᱭᱮᱫᱼᱟ, ᱫᱷᱟᱲ ᱫᱤᱥᱚᱢ ᱦᱚᱸ ᱟᱭᱳ ᱠᱚ ᱞᱟᱹᱭᱮᱫᱼᱟ, ᱩᱲᱤᱥᱥᱟ ᱨᱮᱦᱚᱸ ᱟᱭᱳ ᱠᱚ ᱞᱟᱹᱭᱮᱫᱼᱟ᱾ ᱢᱮᱱᱠᱷᱟᱱ ᱚᱱᱟ ᱠᱟᱛᱷᱟ ᱜᱮ ᱡᱷᱟᱲᱠᱷᱚᱸᱰ ᱥᱮᱫ ᱡᱩᱫᱤ ᱟᱨᱚ ᱥᱟᱺᱜᱤᱧ ᱦᱟᱱᱛᱮ ᱧᱚᱜ ᱵᱚᱱ ᱪᱟᱞᱟᱜᱼᱟ, ᱩᱱᱠᱩ ᱰᱩᱢᱠᱟᱹ ᱤᱭᱟᱹ ᱥᱮᱫ, ᱩᱱᱠᱩ ᱫᱚ ᱟᱭᱳ ᱫᱚ ᱜᱚᱜᱚ ᱠᱚ ᱞᱟᱹᱭᱟ᱾ ᱤᱭᱟᱹ ᱫᱚ ᱢᱤᱫ ᱜᱮᱭᱟ, ᱢᱮᱱᱮᱫ ᱫᱚ ᱢᱤᱫ ᱜᱮᱭᱟ, ᱩᱱᱠᱩ ᱜᱚᱜᱚ ᱠᱚ ᱞᱟᱹᱭᱮᱜᱼᱟ, ᱜᱚᱜᱚ᱾ ᱟᱫᱚ ᱢᱟᱥᱮ, ᱟᱫᱚ ᱚᱱᱟ ᱫᱚ ᱪᱮᱫ, ᱚᱱᱟ ᱫᱚ ᱪᱤᱠᱤ ᱨᱮᱫᱚ ᱚᱱᱟ ᱫᱚ ᱪᱮᱫ ᱦᱚᱸ ᱵᱟᱝ ᱤᱭᱟᱹ ᱯᱟᱲᱟᱜ ᱠᱟᱱᱟ᱾ ᱛᱟᱦᱞᱮ ᱟᱢ ᱠᱤ ᱱᱚᱣᱟᱢ ᱞᱟᱹᱭ ᱛᱟᱵᱚᱱᱟ ᱡᱮ ᱪᱮᱫ ᱮᱢ ᱞᱟᱹᱭ ᱦᱚᱪᱚᱭᱮᱫᱟ, ᱡᱮ ᱱᱩᱠᱩ ᱠᱚ ᱵᱟᱝ ᱵᱟᱲᱟᱭ ᱠᱟᱛᱮ ᱠᱚ ᱵᱤᱨᱳᱫᱷ ᱫᱟ? ᱵᱟᱝ ᱵᱟᱲᱟᱭ ᱠᱟᱛᱮ ᱜᱮ᱾ ᱮᱠᱫᱚᱢ 100 ᱨᱮ 100%᱾ ᱢᱟᱱᱮ ᱵᱟᱲᱟᱭ ᱞᱮᱠᱷᱟᱱ ᱠᱚ ᱦᱚᱭᱛᱳ ᱱᱚᱣᱟ ᱫᱚ ᱵᱟᱝ ᱮᱴᱠᱮᱴᱚᱬᱮ ᱵᱟᱝ ᱦᱤᱡᱩᱜᱼᱟ᱾ ᱱᱚᱣᱟ ᱫᱚ ᱟᱹᱰᱤ, ᱱᱩᱠᱩ ᱫᱚ ᱡᱟᱦᱟᱸ ᱛᱤᱱᱟᱹᱜ ᱠᱚ ᱯᱨᱚᱯᱷᱮᱥᱟᱨ ᱠᱟᱱ ᱨᱮᱦᱚᱸ, ᱡᱟᱦᱟᱸ ᱛᱤᱱᱟᱹᱜ ᱠᱚ ᱤᱭᱟᱹ ᱠᱟᱱ, ᱱᱩᱠᱩ ᱫᱚ ᱤᱧ ᱫᱩᱧ ᱞᱟᱹᱭᱟ ᱵᱷᱩᱣᱟᱹ ᱯᱨᱚᱯᱷᱮᱥᱟᱨ ᱠᱟᱱᱟ ᱠᱚ᱾ ᱱᱚᱝᱠᱟ ᱫᱚ, ᱱᱚᱝᱠᱟ ᱵᱤᱥᱞᱮᱥᱚᱱ, ᱱᱚᱣᱟ ᱫᱚ ᱵᱷᱩᱞ ᱠᱚ ᱵᱤᱥᱞᱮᱥᱚᱱᱮᱫᱼᱟ, ᱥᱮ ᱵᱷᱩᱞ ᱠᱚ ᱱᱚᱝᱠᱟ ᱦᱚᱲ ᱠᱚ ᱵᱩᱡᱷᱟᱹᱣᱮᱫ ᱠᱚᱣᱟ᱾ ᱱᱚᱣᱟ ᱫᱚ ᱢᱤᱫᱴᱟᱝ, ᱱᱚᱣᱟ ᱵᱷᱟᱜᱮ ᱡᱤᱱᱤᱥ ᱨᱮ ᱱᱚᱰᱮ ᱞᱚᱴᱚᱯᱚᱴᱚ ᱥᱟᱱᱟᱭᱮᱫ ᱠᱚᱣᱟ ᱮᱠᱫᱚᱢ, ᱡᱮ ᱱᱚᱜᱼᱚᱭ ᱡᱮ ᱢᱤᱫᱴᱟᱝ ᱱᱤᱛᱚᱜ ᱟᱵᱚ ᱯᱚᱪᱷᱤᱢ ᱵᱟᱝᱞᱟ ᱨᱮ ᱯᱨᱟᱭᱢᱟᱨᱤ ᱛᱷᱚᱠ ᱠᱷᱚᱱᱟᱜ ᱟᱵᱚᱣᱟᱜ ᱦᱟᱱᱟ ᱮᱠᱫᱚᱢ ᱠᱮᱡᱤ ᱠᱷᱚᱱ ᱯᱤᱡᱤ ᱫᱷᱟᱹᱵᱤᱡ ᱚᱞᱚᱜ ᱯᱟᱲᱦᱟᱣ ᱪᱟᱞᱟᱜ ᱠᱟᱱᱟ ᱱᱤᱛᱚᱜ᱾ ᱱᱤᱛᱚᱜ ᱧᱮᱞ ᱟᱠᱟᱱᱟ ᱡᱮ ᱯᱨᱟᱭᱢᱟᱨᱤ 5000 ᱠᱷᱚᱱ ᱦᱚᱸ ᱡᱟᱹᱥᱛᱤ ᱥᱠᱩᱞ ᱨᱮ ᱚᱞᱚᱜ ᱯᱟᱲᱦᱟᱣ ᱪᱟᱞᱟᱜ ᱠᱟᱱ ᱛᱟᱵᱚᱱᱟ᱾ 10ᱴᱤ ᱤᱭᱩᱱᱤᱵᱷᱟᱨᱥᱤᱴᱤ ᱨᱮ ᱪᱟᱞᱟᱜ ᱠᱟᱱ ᱛᱟᱵᱚᱱᱟ ᱚᱞᱚᱜ ᱯᱟᱲᱦᱟᱣ ᱥᱟᱱᱛᱟᱲᱤ ᱛᱮ᱾ ᱟᱨ ᱠᱚᱞᱮᱡᱽ ᱨᱮᱦᱚᱸ 57 ᱥᱮ ᱛᱤᱱᱟᱹᱜ ᱪᱟᱞᱟᱜ ᱠᱟᱱᱟ᱾ ᱱᱚᱜᱼᱚᱭ ᱡᱮ ᱱᱩᱱᱟᱹᱜ ᱪᱟᱞᱟᱜ ᱠᱟᱱ ᱫᱚ, ᱛᱟᱦᱞᱮ ᱱᱚᱣᱟ ᱥᱚᱨᱠᱟᱨ ᱞᱮᱵᱮᱞ ᱛᱮ ᱪᱟᱞᱟᱜ ᱠᱟᱱᱟ᱾ ᱛᱟᱦᱞᱮ ᱥᱚᱨᱠᱟᱨ ᱫᱚ ᱱᱩᱱᱟᱹᱜ ᱜᱮ ᱤᱭᱟᱹ ᱦᱮᱸ, ᱱᱚᱣᱟ ᱫᱚ ᱚᱠᱟ ᱞᱮᱠᱟ ᱠᱚ ᱞᱟᱹᱭ ᱟᱨ ᱢᱤᱫᱴᱟᱝ ᱱᱚᱰᱮ ᱠᱤ ᱫᱷᱚᱨᱚᱢ ᱨᱮᱭᱟᱜ ᱠᱤ ᱡᱟᱦᱟᱱᱟᱜ ᱧᱮᱞ ᱧᱟᱢᱚᱜ ᱠᱟᱱᱟ? ᱩᱱᱠᱩ ᱢᱟ ᱠᱷᱨᱤᱥᱴᱟᱱ ᱫᱷᱚᱨᱚᱢ ᱢᱟᱱᱟᱣᱟᱱ ᱦᱚᱲ ᱠᱟᱱᱟ ᱠᱚ᱾ ᱚᱱᱟ ᱢᱟ ᱟᱹᱰᱤ ᱥᱟᱹᱨᱤ ᱠᱟᱛᱷᱟ ᱜᱮ᱾ ᱟᱠᱚᱣᱟᱜ ᱮᱴᱠᱮᱴᱚᱬᱮ ᱚᱱᱟ ᱠᱤ ᱡᱟᱦᱟᱱᱟᱜ ᱧᱮᱞ ᱧᱟᱢᱚᱜ ᱠᱟᱱᱟ ᱥᱮ? ᱱᱩᱠᱩ ᱫᱚ ᱪᱮᱫ ᱦᱚᱸ ᱮᱴᱠᱮᱴᱚᱬᱮ, ᱚᱱᱟ ᱫᱚ ᱟᱠᱚ ᱡᱳᱨ ᱛᱮᱠᱚ ᱞᱟᱹᱭᱮᱜᱼᱟ᱾ ᱱᱩᱠᱩ ᱥᱟᱨᱟ ᱡᱤᱵᱚᱱ, ᱡᱤᱵᱚᱱ ᱵᱷᱳᱨ ᱱᱚᱜᱼᱚᱭ ᱯᱚᱪᱷᱤᱢ ᱵᱟᱝᱞᱟ ᱨᱮ 2008 ᱨᱮ ᱟᱵᱚ ᱚᱞᱪᱤᱠᱤ ᱛᱮ ᱚᱞᱚᱜ ᱯᱟᱲᱦᱟᱣ ᱪᱟᱞᱟᱜ ᱠᱟᱱ ᱛᱟᱵᱚᱱᱟ᱾ ᱱᱚᱣᱟ ᱢᱟᱲᱟᱝ ᱠᱷᱚᱱ ᱜᱮ ᱱᱚᱣᱟ ᱛᱚᱨᱠᱚ ᱵᱤᱛᱚᱨᱠᱚ ᱫᱚ ᱥᱮᱴᱮᱨ ᱟᱹᱜᱩ ᱟᱠᱟᱫ ᱠᱚ᱾ ᱱᱚᱣᱟ ᱛᱤᱥ ᱨᱮᱦᱚᱸ ᱟᱞᱚ ᱦᱩᱭᱩᱜ ᱢᱟ, ᱟᱵᱚ ᱱᱚᱣᱟ ᱥᱟᱱᱛᱟᱲ ᱤᱭᱟᱹᱨᱮ ᱱᱚᱣᱟ ᱚᱞᱪᱤᱠᱤ ᱜᱮ ᱟᱞᱚ ᱦᱤᱡᱩᱜ ᱢᱟ᱾ ᱜᱩᱨᱩ ᱜᱚᱢᱠᱮ ᱡᱟᱦᱟᱸᱭ ᱚᱞ ᱟᱠᱟᱫᱼᱟ, ᱱᱚᱣᱟ ᱫᱚ ᱠᱩᱢᱵᱽᱲᱩ ᱠᱟᱛᱮ ᱚᱞ ᱟᱠᱟᱫᱼᱟ᱾ ᱱᱚᱣᱟ ᱫᱚ ᱚᱵᱳᱭᱜᱟᱱᱤᱠ ᱠᱟᱱᱟ, ᱱᱚᱣᱟ ᱨᱮ ᱵᱤᱜᱽᱜᱟᱱ ᱵᱟᱹᱱᱩᱜᱼᱟ, ᱱᱚᱣᱟ ᱨᱮ ᱱᱚᱜᱼᱚ ᱱᱚᱝᱠᱟ ᱦᱚᱲ ᱱᱚᱝᱠᱟ ᱞᱟᱹᱭ ᱠᱟᱛᱮ ᱦᱚᱲ ᱠᱚ ᱟᱹᱲᱤᱡ ᱟᱠᱟᱫ ᱠᱚᱣᱟ, ᱦᱚᱲ ᱠᱟᱛᱮ ᱱᱚᱝᱠᱟ ᱠᱟᱛᱮ ᱠᱚ ᱤᱭᱟᱹᱭᱮᱫ ᱠᱚᱣᱟ᱾ ᱦᱮᱸ, ᱟᱹᱰᱤ ᱵᱟᱝ ᱴᱷᱤᱠ ᱠᱚ ᱱᱚᱣᱟ ᱠᱚ ᱥᱤᱨᱡᱟᱹᱣ ᱞᱮᱫ ᱛᱟᱦᱮᱸᱫ᱾ ᱟᱪᱪᱷᱟ, ᱢᱮᱱᱠᱷᱟᱱ ᱚᱱᱟ ᱫᱚ ᱵᱟᱝ ᱴᱷᱤᱠᱟᱹᱣ ᱟᱠᱟᱱ ᱛᱟᱠᱚᱣᱟ᱾ ᱟᱭᱢᱟ ᱜᱟᱱ ᱜᱮᱭᱟ, ᱟᱹᱰᱤ ᱜᱚᱴᱟᱝ ᱞᱟᱝ ᱜᱟᱞᱚᱪ ᱠᱮᱫ ᱜᱮᱭᱟ᱾ ᱮᱱᱠᱷᱟᱱ ᱢᱩᱞ ᱡᱟᱭᱜᱟ ᱨᱮᱫᱚ ᱱᱚᱜᱼᱚ ᱱᱚᱣᱟ ᱠᱟᱱᱟ, ᱱᱤᱛᱚᱜ ᱱᱚᱜᱼᱚ ᱱᱚᱣᱟ ᱡᱟᱦᱟᱸ ᱡᱟᱭᱜᱟ ᱨᱮ ᱦᱮᱡ ᱦᱤᱡᱩᱜ ᱠᱟᱱᱟ ᱡᱮ ᱫᱷᱚᱨᱚᱢ ᱨᱮᱭᱟᱜ ᱫᱷᱚᱨᱚᱢ, ᱱᱚᱜᱼᱚ ᱱᱤᱛᱚᱜ ᱧᱮᱞᱚᱜ ᱠᱟᱱᱟ ᱡᱮ ᱥᱟᱹᱨᱤ ᱫᱷᱚᱨᱚᱢ ᱡᱟᱦᱟᱸ ᱡᱟᱭᱜᱟ ᱨᱮ ᱛᱟᱦᱮᱸ ᱠᱟᱱᱟ, ᱚᱱᱟ ᱠᱷᱚᱱ ᱱᱤᱛᱚᱜ ᱫᱚ ᱧᱮᱞ ᱧᱟᱢ ᱫᱟᱠᱚ ᱥᱮ ᱦᱚᱲ ᱠᱚ ᱟᱸᱡᱚᱢ ᱧᱟᱢ ᱮᱫᱟ ᱢᱤᱫᱴᱮᱱ ᱥᱟᱹᱨᱤ ᱫᱷᱚᱨᱚᱢ ᱢᱤᱫᱴᱮᱱ ᱢᱮᱱᱟᱜ ᱟᱠᱟᱫᱟ, ᱡᱟᱦᱟᱸ ᱫᱚ ᱢᱮᱱᱟᱜ ᱨᱮᱦᱚᱸ, ᱦᱚᱭᱛᱳ ᱛᱟᱦᱮᱸ ᱠᱟᱱ ᱨᱮᱦᱚᱸ, ᱱᱤᱛᱚᱜ ᱦᱚᱲ ᱛᱟᱞᱟᱨᱮ ᱦᱚᱭᱛᱳ ᱠᱤᱪᱷᱩ ᱦᱟᱹᱯᱤᱫ ᱞᱮᱠᱟ ᱠᱚ ᱵᱩᱡᱷᱟᱹᱣ ᱞᱮᱫᱟ᱾ ᱚᱱᱟ ᱛᱟᱞᱟ ᱠᱷᱚᱱ ᱱᱤᱛᱚᱜ ᱟᱹᱰᱤ ᱜᱚᱴᱟᱝ ᱫᱷᱚᱨᱚᱢ ᱨᱮᱭᱟᱜ ᱢᱤᱫᱴᱟᱝ ᱦᱤᱡᱩᱜ ᱠᱟᱱᱟ, ᱡᱮᱢᱚᱱ ᱟᱹᱫᱤᱵᱟᱹᱥᱤ ᱫᱷᱚᱨᱚᱢ ᱢᱤᱫᱴᱟᱝ ᱢᱮᱱᱟᱜ ᱟᱠᱟᱫᱟ, ᱥᱟᱨᱱᱟ ᱫᱷᱚᱨᱚᱢ ᱱᱚᱝᱠᱟ ᱢᱮᱱᱟᱜ ᱟᱠᱟᱫᱟ, ᱵᱤᱫᱤᱱ ᱫᱷᱚᱨᱚᱢ ᱢᱮᱱᱟᱜ ᱟᱠᱟᱫᱟ, ᱜᱚᱸᱰ ᱫᱷᱚᱨᱚᱢ ᱢᱮᱱᱟᱜ ᱟᱠᱟᱫᱟ᱾ ᱚᱱᱟ ᱠᱷᱚᱱ ᱡᱟᱭᱜᱟ ᱠᱷᱚᱱ ᱟᱢ ᱥᱟᱹᱨᱤ ᱫᱷᱚᱨᱚᱢ ᱨᱮᱭᱟᱜ ᱴᱷᱟᱶ ᱫᱚ ᱚᱠᱟ ᱡᱟᱭᱜᱟ ᱨᱮᱢ ᱧᱮᱞ ᱧᱟᱢ ᱮᱫᱟ? ᱤᱧ ᱫᱚ ᱱᱚᱣᱟ ᱠᱚ ᱤᱫᱤ ᱠᱟᱛᱮ ᱟᱹᱰᱤ ᱫᱷᱟᱣ ᱜᱮ ᱫᱤᱞᱞᱤᱧ ᱪᱟᱞᱟᱣ ᱟᱠᱟᱱᱟ᱾ ᱟᱵᱚ ᱡᱟᱦᱟᱸ ᱟᱹᱭᱩᱨᱤᱭᱟᱹ ᱠᱚ ᱢᱮᱱᱟᱜ ᱠᱚᱣᱟ, ᱩᱱᱠᱩ ᱥᱟᱶᱛᱮ ᱤᱧ ᱦᱚᱸ ᱫᱩ ᱫᱮᱞᱟ ᱠᱟᱣᱫᱤᱧᱟ ᱠᱚ, ᱤᱧ ᱦᱚᱸ ᱥᱮᱴᱮᱨ ᱟᱠᱟᱱ ᱜᱤᱭᱟᱹᱧ᱾ ᱚᱱᱮ ᱢᱤᱫ ᱫᱷᱟᱣ ᱯᱷᱮᱥᱵᱩᱠ ᱨᱤᱧ ᱟᱲᱟᱜ ᱞᱮᱫ ᱛᱟᱦᱮᱸᱫ ᱡᱮ ᱱᱤᱭᱟᱹ ᱫᱷᱟᱣ ᱫᱤᱞᱞᱤ ᱫᱚ ᱤᱧ ᱫᱚ ᱢᱮᱨᱚᱢ ᱟᱹᱠᱷᱨᱤᱧ ᱠᱟᱛᱮ ᱦᱚᱸᱧ ᱪᱟᱞᱟᱜᱼᱟ᱾ ᱱᱚᱝᱠᱟ ᱢᱤᱫᱴᱟᱝ ᱯᱷᱮᱥᱵᱩᱠ ᱨᱤᱧ ᱚᱞ ᱞᱮᱫᱼᱟ᱾ ᱱᱚᱣᱟ ᱨᱮ ᱤᱧ ᱨᱮᱱ ᱡᱟᱦᱟᱸ ᱱᱩᱠᱩ ᱡᱟᱦᱟᱸᱭ ᱤᱛᱩᱱ ᱟᱥᱲᱟ ᱠᱚᱨᱮᱱ ᱥᱮ ᱟᱹᱰᱤ ᱥᱮᱬᱟ ᱥᱮᱬᱟ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱢᱮᱱᱟᱜ ᱠᱚᱣᱟ, ᱡᱟᱦᱟᱸᱭ ᱠᱚᱞᱮᱡᱽ ᱠᱚᱨᱮ ᱠᱚ ᱯᱟᱲᱦᱟᱜ ᱠᱟᱱᱟ ᱥᱮ ᱟᱨᱦᱚᱸ ᱥᱠᱩᱞ ᱠᱚᱨᱮ ᱠᱚ ᱯᱟᱲᱦᱟᱜ ᱠᱟᱱᱟ, ᱚᱱᱠᱟᱱ ᱠᱩᱲᱤ ᱜᱤᱫᱽᱨᱟᱹ ᱠᱚᱦᱚᱸ ᱠᱚ ᱢᱤᱛᱟᱹᱧ ᱠᱟᱱᱟ, "ᱜᱚᱢᱠᱮ, ᱟᱪᱪᱷᱟᱢ ᱚᱞ ᱠᱮᱫ ᱫᱚ, ᱢᱮᱨᱚᱢ ᱟᱹᱠᱷᱨᱤᱧ ᱠᱟᱛᱮ ᱦᱚᱸ ᱫᱤᱞᱞᱤᱢ ᱪᱟᱞᱟᱜᱼᱟ, ᱱᱩᱱ ᱢᱟᱨᱟᱝ ᱡᱮᱫ ᱛᱟᱢ?" ᱢᱟᱱᱮ, ᱦᱳᱭ, ᱩᱱᱟᱹᱜ ᱜᱮ ᱡᱮᱫ ᱛᱤᱧ᱾ ᱤᱧ ᱫᱚ ᱚᱱᱟ ᱫᱚ ᱤᱧᱟᱹᱜ ᱢᱚᱱᱮ ᱨᱮ ᱥᱮ ᱢᱟᱭᱟᱝ ᱨᱮ ᱮᱠᱫᱚᱢ ᱤᱭᱟᱹ ᱵᱚᱞᱚ ᱩᱛᱟᱹᱨ ᱟᱠᱟᱱᱟ᱾ ᱢᱟᱱᱮ ᱥᱤ ᱯᱩᱨᱩᱥ ᱵᱤᱱ ᱪᱟᱞᱟᱣ ᱞᱮᱱᱟ? ᱥᱤ ᱯᱩᱨᱩᱥ ᱞᱤᱧ ᱪᱟᱞᱟᱣ ᱞᱮᱱᱟ᱾ ᱪᱚᱞᱚ, ᱤᱧ ᱢᱟᱧ ᱪᱟᱞᱟᱜ ᱠᱟᱱ ᱜᱮ, ᱟᱢ ᱦᱚᱸ ᱪᱚᱞᱚ ᱪᱟᱞᱟᱣ ᱦᱩᱭᱩᱜ ᱛᱟᱢᱟ᱾ ᱚᱱᱮ ᱢᱤᱫ ᱠᱟᱛᱷᱟ ᱛᱮ, ᱢᱤᱫ ᱠᱟᱛᱷᱟ ᱛᱮ ᱪᱟᱞᱟᱣ ᱠᱟᱱᱟᱭ᱾ ᱪᱟᱞᱟᱣ ᱠᱟᱛᱮ ᱦᱟᱸᱰᱮ ᱡᱟᱦᱟᱸ ᱟᱨᱠᱤ ᱥᱮᱛᱟᱜ ᱵᱮᱲᱟ ᱱᱚᱜᱼᱚᱭ ᱤᱭᱟᱹ ᱠᱚᱞᱮ, ᱥᱴᱮᱡᱽ ᱠᱚᱞᱮ ᱛᱮᱭᱟᱨᱮᱜᱼᱟ, ᱩᱱᱤ ᱦᱚᱸ ᱜᱚᱲᱚ ᱜᱚᱯᱚᱲᱚ ᱨᱮ ᱢᱮᱱᱟᱭᱟ, ᱦᱟᱱᱮ ᱡᱚᱛᱚ ᱜᱮ ᱛᱚᱞᱮᱜᱼᱟ, ᱦᱟᱸᱰᱮ ᱛᱚᱞᱮᱜᱼᱟ, ᱱᱚᱰᱮ ᱛᱚᱞᱮᱜᱼᱟ, ᱱᱚᱜᱼᱚ ᱱᱚᱝᱠᱟ ᱵᱮᱯᱟᱨ᱾ ᱟᱫᱚ ᱡᱟᱦᱟᱸ ᱱᱩᱠᱩ ᱠᱚ ᱞᱟᱹᱭᱮᱜᱼᱟ, ᱱᱚᱣᱟ ᱫᱚ ᱦᱟᱱᱟ ᱱᱚᱣᱟ ᱫᱷᱚᱨᱚᱢ ᱟᱛᱮ ᱠᱚ ᱞᱟᱹᱭᱮᱫ ᱫᱚ, ᱩᱱᱠᱩ ᱫᱚ ᱵᱟᱝ ᱵᱟᱲᱟᱭ ᱠᱟᱛᱮ ᱠᱚ ᱞᱟᱹᱭᱮᱜᱼᱟ᱾ ᱟᱨ ᱥᱟᱹᱨᱤ ᱫᱷᱚᱨᱚᱢ ᱫᱚ ᱟᱵᱚ ᱫᱚ ᱢᱤᱫ ᱱᱚᱢᱵᱚᱨ ᱨᱮ ᱢᱮᱱᱟᱜᱼᱟ᱾ ᱢᱤᱫ ᱱᱚᱢᱵᱚᱨ ᱨᱮ ᱢᱮᱱᱟᱜᱼᱟ᱾ ᱱᱚᱣᱟ ᱫᱚ ᱯᱚᱨᱤᱥᱠᱟᱨ ᱥᱮ ᱮᱠᱫᱚᱢ ᱯᱷᱟᱨᱪᱟ ᱯᱷᱟᱨᱪᱤ ᱵᱟᱰᱟᱭ ᱧᱟᱢ ᱟᱠᱟᱱᱟ᱾ ᱪᱮᱫᱟᱜ ᱥᱮ ᱩᱱᱠᱩ ᱡᱟᱦᱟᱸ ᱜᱚᱸᱰ ᱫᱷᱚᱨᱚᱢ ᱠᱚ ᱞᱟᱹᱭᱚᱜ ᱠᱟᱱ ᱫᱚ, ᱩᱱᱠᱩ ᱫᱚ ᱥᱚᱝᱠᱷᱟ ᱛᱮᱠᱚ ᱰᱷᱮᱨ ᱨᱮᱦᱚᱸ, ᱢᱮᱱᱠᱷᱟᱱ ᱩᱱᱠᱩ ᱫᱚ ᱨᱟᱡᱽᱡᱚ ᱵᱤᱫᱷᱟᱱ ᱥᱚᱵᱷᱟ ᱨᱮ ᱩᱱᱠᱩᱣᱟᱜ ᱫᱷᱚᱨᱚᱢ ᱤᱭᱟᱹ ᱫᱚ ᱵᱟᱝ ᱯᱟᱥ ᱟᱠᱟᱱ ᱛᱟᱠᱚᱣᱟ᱾ ᱟᱪᱪᱷᱟ, ᱟᱪᱪᱷᱟ, ᱟᱪᱪᱷᱟ᱾ ᱱᱚᱰᱮ ᱧᱮᱞᱚᱜᱼᱟ ᱡᱮ ᱳᱭᱮᱥᱴ ᱵᱮᱝᱜᱚᱞ ᱠᱷᱚᱱ ᱡᱟᱦᱟᱸ ᱫᱚ 1979, ᱢᱟᱱᱮ 1979 ᱥᱟᱞ ᱥᱮᱫ ᱜᱮ ᱚᱞᱪᱤᱠᱤ ᱠᱤᱱᱛᱩ ᱥᱤᱠᱨᱤᱛᱤ ᱞᱮᱫᱟᱭ ᱱᱚᱣᱟ ᱵᱟᱢᱯᱷᱨᱚᱱᱴ ᱥᱚᱨᱠᱟᱨ, ᱦᱮᱸ ᱥᱮ? ᱚᱞᱪᱤᱠᱤ᱾ ᱚᱱᱟ ᱪᱤᱠᱤ ᱠᱟᱛᱮ ᱮᱨᱯᱚᱨ ᱱᱚᱰᱮ ᱠᱷᱚᱱ ᱜᱮ ᱱᱚᱣᱟ ᱵᱤᱫᱷᱟᱱ ᱥᱚᱵᱷᱟ ᱨᱮ ᱠᱳᱞ ᱞᱮᱱᱟ ᱡᱮ ᱱᱩᱠᱩᱣᱟᱜ ᱫᱚ ᱥᱟᱱᱛᱟᱲᱤ ᱯᱟᱹᱨᱥᱤ ᱥᱤᱰᱩᱞᱚᱜ ᱢᱟ᱾ ᱱᱚᱣᱟ ᱯᱨᱚᱥᱮᱥ ᱞᱮᱠᱟ ᱠᱟᱛᱮ ᱧᱮᱞ ᱜᱟᱱᱚᱜᱼᱟ, ᱳᱭᱮᱥᱴ ᱵᱮᱝᱜᱚᱞ ᱨᱮ ᱥᱟᱹᱨᱤ ᱫᱷᱚᱨᱚᱢ ᱨᱮᱭᱟᱜ ᱡᱟᱦᱟᱸ ᱫᱚ ᱥᱟᱹᱨᱤ ᱫᱷᱚᱨᱚᱢ ᱠᱳᱰ ᱵᱤᱞ, ᱱᱚᱣᱟ ᱱᱩᱠᱩᱣᱟᱜ ᱥᱟᱱᱛᱟᱲᱤ ᱥᱮᱯᱟᱨᱮᱴ ᱞᱮᱠᱟ ᱠᱟᱛᱮ, ᱱᱚᱰᱮ ᱢᱟᱛᱚ ᱚᱞ ᱩᱛᱟᱹᱨ ᱟᱠᱟᱱᱟ ᱡᱮ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ, ᱮᱴᱟᱜ ᱠᱚᱣᱟᱜ ᱡᱟᱦᱟᱸ ᱟᱨᱦᱚᱸ ᱟᱫᱟᱨᱥ ᱴᱨᱟᱭᱵᱮᱞ ᱠᱚᱣᱟᱜ ᱫᱚ ᱥᱟᱨᱱᱟ ᱫᱷᱚᱨᱚᱢ᱾ ᱱᱚᱝᱠᱟ ᱠᱟᱛᱮ ᱜᱮ ᱛᱚ ᱚᱱᱟ ᱳᱭᱮᱥᱴ ᱵᱮᱝᱜᱚᱞ ᱠᱷᱚᱱ ᱫᱚ ᱵᱷᱮᱡᱟ ᱟᱠᱟᱱᱟ᱾ ᱱᱚᱜᱼᱚ ᱱᱚᱣᱟ ᱡᱟᱭᱜᱟ ᱨᱮ ᱱᱤᱛᱚᱜ ᱟᱛᱳ ᱚᱲᱟᱜ ᱨᱮᱱ ᱥᱟᱱᱛᱟᱲ ᱠᱚ, ᱥᱩᱢᱩᱝ ᱥᱟᱱᱛᱟᱲ ᱠᱚ, ᱪᱮᱫ ᱥᱟᱸᱫᱮᱥ ᱮᱢ ᱮᱢᱟ ᱠᱚᱣᱟ? ᱥᱟᱸᱫᱮᱥ ᱫᱚ ᱱᱚᱣᱟ ᱜᱮᱧ ᱮᱢᱟ ᱠᱚᱣᱟ, ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ᱾ ᱟᱵᱚᱣᱟᱜ ᱡᱟᱦᱟᱸ ᱡᱟᱱᱟᱢ ᱠᱷᱚᱱ ᱜᱚᱡ ᱜᱩᱨ, ᱡᱟᱱᱟᱢ ᱠᱷᱚᱱ ᱡᱟᱦᱟᱸ ᱜᱚᱡ ᱜᱩᱨ ᱫᱷᱟᱹᱵᱤᱡ ᱡᱟᱦᱟᱸ ᱠᱟᱹᱢᱤ ᱦᱚᱨᱟ ᱢᱮᱱᱟᱜ ᱛᱟᱵᱚᱱᱟ, ᱵᱚᱸᱜᱟ ᱵᱩᱨᱩ, ᱵᱤᱦᱟ ᱵᱟᱯᱞᱟ, ᱥᱟᱱᱟᱢᱟᱜ ᱜᱮ, ᱡᱚᱛᱚ ᱜᱮ ᱟᱵᱚ ᱥᱟᱹᱨᱤ ᱫᱷᱚᱨᱚᱢ ᱟᱹᱨᱤ ᱛᱮᱜᱮ ᱵᱚᱱ ᱠᱟᱹᱢᱤᱭᱮᱫᱼᱟ᱾ ᱪᱷᱟᱹᱴᱭᱟᱹᱨ ᱠᱷᱚᱱ ᱮᱦᱚᱵ ᱠᱟᱛᱮ ᱡᱮ ᱡᱚᱛᱚ ᱞᱮᱠᱟᱱᱟᱜ ᱜᱮ᱾ ᱮᱵᱚᱝ ᱱᱚᱣᱟ ᱟᱵᱚ ᱪᱟᱨᱪᱟ ᱦᱩᱭᱩᱜ ᱛᱟᱵᱚᱱᱟ᱾ ᱱᱚᱜᱼᱚᱭ ᱡᱮ ᱦᱚᱲ ᱠᱚ ᱮᱴᱟᱜ ᱞᱮᱠᱟ ᱠᱚ ᱟᱹᱭᱩᱨ ᱟᱹᱰᱤᱡᱮᱫ ᱠᱚᱣᱟ, ᱚᱱᱟ ᱠᱚᱫᱚ ᱟᱵᱚ ᱩᱱᱠᱩ ᱯᱟᱥᱱᱟᱣ ᱦᱩᱭᱩᱜ ᱛᱟᱵᱚᱱᱟ ᱡᱮ ᱱᱚᱣᱟ ᱫᱚ ᱮᱲᱮ ᱮᱲᱮ ᱠᱚ ᱤᱭᱟᱹᱭᱮᱫᱼᱟ᱾ ᱟᱵᱚᱣᱟᱜ ᱫᱚ ᱥᱟᱹᱨᱤ ᱫᱚ ᱥᱟᱹᱨᱤ ᱜᱮ ᱠᱟᱱᱟ᱾ ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ, ᱥᱟᱹᱨᱤ ᱠᱟᱛᱷᱟ ᱵᱚᱱ ᱨᱚᱲᱟ, ᱥᱟᱹᱨᱤ ᱰᱟᱦᱟᱨ ᱛᱮᱵᱚᱱ ᱛᱟᱲᱟᱢᱟ᱾ ᱟᱵᱚ ᱱᱚᱣᱟ ᱜᱮ ᱛᱟᱵᱚᱱ ᱡᱚᱥ᱾ ᱟᱨ ᱱᱚᱣᱟ ᱠᱷᱚᱱ ᱫᱚ ᱟᱵᱚ ᱫᱚ ᱵᱟᱵᱚᱱ ᱥᱟᱦᱟᱜᱼᱟ᱾ ᱟᱭᱢᱟ ᱥᱟᱨᱦᱟᱣ ᱜᱚᱢᱠᱮ, ᱱᱚᱰᱮ ᱵᱚᱱ ᱧᱟᱢ ᱞᱮᱫᱮᱭᱟ ᱡᱟᱦᱟᱸ ᱫᱚ ᱥᱟᱱᱛᱟᱲᱤ ᱯᱟᱹᱨᱥᱤ ᱚᱞᱪᱤᱠᱤ ᱫᱚᱨᱚᱫᱤᱭᱟᱹ ᱥᱟᱶᱛᱮ ᱥᱟᱹᱨᱤ ᱫᱷᱚᱨᱚᱢ ᱨᱮᱱ ᱡᱟᱦᱟᱸ ᱫᱚ ᱯᱷᱟᱹᱫ ᱡᱟᱦᱟᱸ ᱵᱚᱱ ᱞᱟᱹᱭᱫᱟ, ᱚᱱᱟ ᱫᱚ ᱥᱚᱵ ᱥᱚᱢᱚᱭ ᱢᱮᱱᱟᱜ ᱟᱠᱟᱫᱮ ᱜᱮᱭᱟ᱾ ᱯᱷᱮᱰᱟᱛ ᱠᱷᱚᱱ ᱥᱟᱹᱨᱤ ᱫᱷᱚᱨᱚᱢ ᱨᱮᱭᱟᱜ ᱡᱟᱦᱟᱸ ᱨᱮᱜᱮ ᱡᱚᱢᱮᱞᱟᱭ ᱦᱩᱭ ᱟᱠᱟᱱ, ᱚᱱᱟ ᱡᱟᱭᱜᱟ ᱨᱮᱜᱮ ᱵᱚᱱ ᱧᱟᱢ ᱟᱠᱟᱫᱮᱭᱟ᱾ ᱟᱥᱚᱜ ᱠᱟᱱᱟᱞᱮ ᱟᱢ ᱦᱚᱸᱢ ᱛᱟᱦᱮᱱ ᱛᱟᱵᱚᱱᱟ, ᱥᱟᱶᱛᱮᱢ ᱪᱤᱨᱜᱟᱹᱞ ᱛᱟᱵᱚᱱᱟ, ᱥᱳᱥᱟᱞ ᱢᱤᱰᱤᱭᱟ ᱛᱟᱞᱟ ᱨᱮᱦᱚᱸ ᱟᱢᱟᱜ ᱵᱩᱜᱤ ᱵᱟᱹᱲᱤᱡ, ᱵᱩᱜᱤ ᱡᱩᱫᱟᱹ ᱠᱟᱛᱷᱟᱢ ᱥᱮᱭᱟᱨᱟ, ᱥᱮ ᱚᱱᱟᱢ ᱠᱚᱢᱮᱱᱴ ᱠᱟᱛᱮᱢ ᱵᱟᱲᱟᱭ ᱦᱚᱪᱚ ᱵᱚᱱᱟ᱾ ᱢᱟ ᱥᱟᱱᱟᱢ ᱠᱚᱜᱮ ᱫᱚᱦᱲᱟ ᱠᱟᱨᱛᱮ ᱟᱨᱦᱚᱸ ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ᱾